ᱟᱹᱰᱤ ᱫᱩᱠ ᱥᱟᱞᱟᱜ ᱞᱟᱹᱭ ᱵᱩᱡᱷᱟᱹᱣ ᱠᱟᱱᱟ, ᱛᱤᱦᱤᱧ ᱟᱵᱚ ᱥᱮᱸᱫᱽᱨᱟ ᱵᱚᱱ ᱦᱮᱡ ᱟᱠᱟᱱᱟ, ᱥᱮ ᱟᱵᱚ ᱵᱚᱱ ᱥᱮᱸᱫᱽᱨᱟ ᱦᱚᱪᱚᱜ ᱠᱟᱱᱟ᱾ ᱟᱵᱚ ᱥᱮᱸᱫᱽᱨᱟ ᱛᱤᱱ ᱫᱤᱱ ᱠᱷᱚᱱ ᱟᱵᱚ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱦᱮᱱᱟᱜᱼᱟ᱾ ᱯᱤᱞᱪᱩ ᱵᱟᱵᱟ ᱨᱮᱱ ᱥᱟᱛᱚ ᱵᱚᱭᱦᱟ ᱠᱚᱲᱟ ᱜᱤᱫᱽᱨᱟᱹ ᱚᱠᱟᱛᱮ ᱥᱮ ᱜᱷᱟᱲᱜᱟ ᱵᱤᱨ ᱛᱮ ᱥᱮᱸᱫᱽᱨᱟ ᱠᱚ ᱪᱟᱞᱟᱣ ᱞᱮᱱᱟ᱾ ᱛᱚ ᱥᱮᱸᱫᱽᱨᱟ ᱛᱤᱥ ᱠᱷᱚᱱ? ᱱᱚᱣᱟ ᱞᱟᱹᱭ ᱨᱮᱱᱟᱜ ᱞᱟᱹᱠᱛᱤ ᱜᱮ ᱵᱟᱹᱱᱩᱜ ᱠᱟᱫᱟ᱾ ᱟᱡᱚᱫᱤᱭᱟᱹ ᱵᱩᱨᱩ ᱥᱮᱸᱫᱽᱨᱟ ᱨᱮ ᱦᱤᱡᱩᱜ ᱥᱚᱢᱚᱭ ᱪᱮᱫᱟᱜ ᱟᱢᱟᱜ ᱵᱟᱹᱦᱩᱣᱟᱜ ᱢᱮᱲᱦᱮᱫ ᱥᱟᱠᱟᱢ ᱥᱚᱞᱟᱞᱟ ᱠᱟᱛᱮᱢ ᱦᱮᱡ ᱮᱱᱟ? ᱚᱱᱟ ᱥᱮᱸᱫᱽᱨᱟᱢ ᱪᱟᱞᱟᱣ ᱠᱟᱱᱟ, ᱩᱠᱩᱨ ᱚᱱᱟ ᱠᱚᱨᱮ ᱪᱟᱞᱟᱜ ᱥᱚᱢᱚᱭ ᱛᱚ ᱛᱤᱥ ᱦᱚᱸ ᱵᱟᱹᱦᱩᱣᱟᱜ ᱢᱮᱲᱦᱮᱫ ᱥᱟᱠᱟᱢ ᱵᱟᱢ ᱞᱟᱲᱟᱣ ᱦᱚᱴᱚ ᱠᱟᱫᱟ᱾ ᱛᱟᱦᱞᱮ ᱱᱚᱣᱟ ᱵᱩᱨᱩ ᱥᱮᱸᱫᱽᱨᱟ ᱥᱚᱢᱚᱭ ᱪᱮᱫᱟᱜ ᱢᱮᱲᱦᱮᱫ ᱥᱟᱠᱟᱢ ᱞᱟᱲᱟᱣ ᱠᱟᱛᱮᱢ ᱦᱤᱡᱩᱜ ᱠᱟᱱᱟ? ᱮᱭᱟ ᱠᱚᱲᱟ, ᱚᱱᱟ ᱞᱟᱹᱜᱤᱫ ᱛᱮᱜᱮ ᱠᱚ ᱢᱮᱱ ᱠᱟᱫ ᱢᱮᱭᱟ, ᱚᱱᱟ ᱞᱟᱹᱜᱤᱫ ᱛᱮᱠᱚ ᱢᱮᱱ ᱠᱟᱫ, ᱟᱡᱚᱫᱤᱭᱟᱹ ᱵᱩᱨᱩ ᱥᱮᱸᱫᱽᱨᱟ ᱡᱩᱫᱤᱢ ᱪᱟᱞᱟᱜᱼᱟ, ᱛᱚᱵᱮ ᱟᱢ ᱜᱮ ᱠᱚᱲᱟ ᱠᱟᱱᱟᱢ, ᱟᱫᱚ ᱮᱴᱟᱜ ᱦᱚᱲ ᱫᱚ ᱵᱟᱹᱱᱩᱜ ᱠᱚᱣᱟ᱾ ᱩᱭᱦᱟᱹᱨ ᱫᱚᱦᱚ ᱞᱟᱹᱠᱛᱤ᱾ ᱱᱚᱣᱟ ᱫᱚ ᱥᱟᱱᱛᱟᱲ ᱥᱟᱶᱛᱟ ᱨᱮ ᱛᱤᱱᱟᱹᱜ ᱵᱚᱭᱨᱚᱱ ᱨᱮ ᱵᱟᱨᱱᱚ ᱠᱟᱱᱟ᱾ ᱮᱠᱢᱟᱛᱨᱚ ᱥᱟᱱᱛᱟᱲ ᱱᱚᱣᱟ ᱞᱟᱹᱲᱦᱟᱹᱭ ᱨᱮᱜᱮ ᱵᱚᱱ ᱡᱤᱛᱠᱟᱹᱨ ᱞᱮᱱᱟ᱾ ᱟᱨ ᱚᱱᱟ ᱥᱟᱱᱛᱟᱲ ᱞᱟᱹᱲᱦᱟᱹᱭ ᱨᱮ ᱪᱟᱢᱯᱟ ᱵᱟᱦᱟ ᱟᱨ ᱢᱟᱨᱟᱝ ᱵᱟᱦᱟ ᱤᱫᱤ ᱠᱟᱛᱮ ᱵᱚᱱ ᱨᱩᱣᱟᱹᱲ ᱞᱮᱱᱟ᱾ ᱛᱮᱦᱮᱧ ᱟᱵᱚᱣᱟᱜ ᱥᱮᱨᱮᱧ ᱫᱚ ᱵᱚᱱ ᱟᱸᱡᱚᱢᱟ᱾ ᱟᱨ ᱥᱟᱱᱛᱟᱲᱟᱜ ᱢᱟᱭᱟᱢ ᱡᱩᱫᱤ ᱢᱮᱱᱟᱜ ᱠᱷᱟᱱ, ᱛᱮᱦᱮᱧ ᱤᱧ ᱞᱟᱹᱭ ᱦᱚᱴᱚ ᱠᱟᱜ ᱠᱟᱱᱟ, ᱟᱨ ᱦᱟᱯᱮᱱ ᱫᱤᱱ ᱟᱯᱮ ᱯᱮ ᱞᱟᱹᱭ ᱛᱟᱵᱚᱱᱟ, ᱱᱚᱣᱟᱧ ᱟᱥᱚᱜᱼᱟ ᱡᱮ ᱢᱟ ᱥᱟᱱᱛᱟᱲ ᱠᱚ ᱪᱟᱵᱟᱜᱼᱟ, ᱟᱡᱚᱫᱤᱭᱟᱹ ᱵᱟᱠᱚ ᱪᱟᱵᱟ ᱦᱚᱪᱚᱣᱟ᱾ ᱟᱡᱚᱫᱤᱭᱟᱹ ᱨᱮᱱᱟᱜ ᱵᱩᱨᱩ ᱟᱨ ᱱᱚᱝᱠᱟ ᱨᱩᱣᱟᱹᱲᱟ, ᱪᱟᱭ ᱪᱟᱢᱯᱟ ᱠᱚ ᱨᱩᱣᱟᱹᱲᱟ, ᱟᱨ ᱜᱚᱪᱷᱟ ᱠᱟᱛᱮ ᱠᱚ ᱪᱟᱞᱟᱜᱼᱟ᱾ ᱪᱮᱫ ᱞᱟᱹᱜᱤᱫ ᱛᱮᱦᱮᱧ ᱦᱤᱞᱳᱜ ᱪᱟᱢᱯᱟ ᱪᱟᱢᱯᱟ ᱠᱚ ᱦᱮᱡ ᱞᱮᱱᱟ? ᱪᱮᱫᱟᱜ ᱛᱮ ᱧᱤᱫᱟᱹ ᱵᱮᱲᱟ ᱠᱚ ᱨᱟᱠᱟᱵ ᱞᱮᱱᱟ? ᱛᱤᱦᱤᱧ ᱠᱷᱚᱱ 3000 ᱵᱚᱪᱷᱚᱨ ᱯᱨᱟᱭ ᱥᱟᱱᱛᱟᱲ ᱠᱚ ᱡᱚᱠᱷᱚᱱ ᱱᱚᱣᱟ ᱴᱚᱞᱟ ᱨᱮᱠᱚ ᱛᱟᱦᱮᱸ ᱠᱟᱱᱟ, ᱱᱟᱜᱟᱢ ᱮ ᱞᱟᱹᱭ ᱮᱫᱟ, ᱟᱵᱚ ᱢᱟ ᱱᱟᱜᱟᱢ ᱵᱟᱠᱚ ᱚᱞ ᱫᱟᱲᱮ ᱠᱟᱫᱟ᱾ ᱟᱵᱚᱣᱟᱜ ᱱᱟᱜᱟᱢ ᱡᱟᱦᱟᱸ ᱛᱤᱱᱟᱹᱜ ᱛᱟᱦᱮᱸ ᱡᱚᱛᱚ ᱠᱚ ᱞᱩᱴᱩᱡ ᱟᱠᱟᱫᱟ᱾ ᱱᱚᱣᱟ ᱠᱟᱛᱷᱟᱭ ᱞᱟᱹᱭ ᱮᱫᱟ, ᱛᱤᱦᱤᱧ ᱫᱤᱠᱩ ᱠᱚᱠᱚ ᱞᱟᱹᱭ ᱮᱫᱟ, ᱤᱧ ᱢᱟᱲᱟᱝ ᱛᱮ ᱵᱟᱜᱽᱢᱩᱱᱰᱤ ᱢᱩᱞᱩᱠ ᱯᱟᱨᱜᱟᱱᱟ ᱵᱟᱵᱟ ᱠᱤᱪᱷᱩᱴᱟ ᱨᱟᱠᱟᱵ ᱞᱮᱫᱟ ᱠᱟᱫᱟ᱾ 2011 ᱥᱟᱞ ᱢᱟᱲᱟᱝ ᱱᱚᱣᱟ ᱥᱩᱛᱟᱹᱱ ᱴᱟᱺᱰᱤ ᱱᱤᱯᱩᱡ ᱨᱮᱱᱟᱜ ᱞᱟᱹᱭ ᱠᱮᱫ ᱜᱮ᱾ ᱚᱱᱟ ᱯᱚᱨᱮ ᱢᱤᱫᱴᱟᱝ ᱜᱟᱶᱛᱟ ᱱᱚᱰᱮ ᱟᱨᱚᱭ ᱫᱚᱦᱲᱟ ᱠᱮᱫᱟ᱾ ᱫᱤᱥᱚᱢ ᱦᱚᱲ ᱟᱸᱜᱤᱵᱷᱟᱨ ᱩᱱᱤ ᱜᱟᱶᱛᱟᱭ ᱜᱚᱜ ᱠᱮᱫᱟ᱾ ᱚᱱᱟ ᱯᱚᱨᱮ 2012 ᱨᱮ ᱤᱧ ᱦᱮᱡ ᱞᱮᱱᱟ᱾ ᱚᱱᱟ 2012 ᱨᱮ ᱚᱱᱟ ᱛᱟᱨᱟᱛᱟᱨ ᱴᱚᱞᱟ ᱨᱮ ᱜᱟᱡᱟᱲ ᱛᱟᱦᱮᱸ ᱠᱟᱱᱟ᱾ ᱚᱸᱰᱮ ᱜᱮ ᱵᱤᱱ ᱢᱟᱭᱤᱠ ᱠᱟᱛᱮ ᱠᱤᱪᱷᱩ ᱠᱤᱪᱷᱩ ᱠᱷᱤᱲᱚ ᱠᱟᱛᱮ ᱢᱟᱭᱤᱠ ᱛᱮ ᱞᱟᱹᱭ ᱞᱮᱫᱟ, ᱤᱱᱟᱹ ᱯᱚᱨᱮ ᱜᱮ ᱱᱚᱣᱟ ᱟᱵᱚ ᱞᱟᱹᱜᱤᱫ ᱚᱞ ᱞᱮᱱᱟ, ᱱᱚᱣᱟ ᱚᱲᱟᱜ ᱵᱮᱱᱟᱣ ᱞᱮᱱᱟ᱾ ᱟᱨ ᱡᱟᱦᱟᱸ ᱨᱮᱵᱚᱱ ᱛᱩᱯᱩᱱ ᱠᱟᱱᱟ, ᱚᱱᱟ ᱟᱞᱮ ᱞᱮ ᱜᱷᱳᱥᱚᱱᱟ ᱞᱮᱫᱟ ᱞᱟᱹᱭ ᱞᱮ ᱛᱮᱜᱮ᱾ ᱢᱮᱱᱠᱷᱟᱱ ᱤᱱᱟᱹ ᱛᱟᱭᱚᱢ ᱟᱵᱚ ᱡᱷᱚᱛᱚ ᱦᱚᱲ ᱛᱤᱦᱤᱧ ᱱᱚᱰᱮᱧ ᱞᱟᱹᱭ ᱟᱠᱟᱫ ᱠᱟᱱᱟ, ᱨᱟᱡᱽᱱᱤᱛᱤ ᱠᱚᱨᱮ ᱯᱮ, ᱥᱟᱱᱛᱟᱲ ᱱᱤᱭᱮ ᱟᱞᱚᱯᱮ ᱨᱟᱡᱽᱱᱤᱛᱤᱭᱟ᱾ ᱟᱢ ᱡᱟᱦᱟᱸ ᱛᱮᱢ ᱨᱟᱡᱽᱱᱤᱛᱤ ᱫᱟᱲᱮᱭᱟᱜᱼᱟ, ᱢᱮᱱᱠᱷᱟᱱ ᱥᱟᱱᱛᱟᱲ ᱱᱤᱭᱮ ᱟᱞᱚᱢ ᱨᱟᱡᱽᱱᱤᱛᱤᱭᱟ᱾ ᱱᱚᱣᱟ ᱠᱟᱛᱷᱟ ᱩᱭᱦᱟᱹᱨ ᱫᱚᱦᱚᱭ ᱢᱮ᱾ ᱨᱟᱡᱽᱱᱤᱛᱤ ᱠᱷᱟᱹᱛᱤᱨ ᱟᱭᱢᱟ ᱞᱮᱠᱟᱱ ᱫᱟᱜ ᱪᱟᱞᱟᱣ ᱮᱱᱟ᱾ ᱟᱨ ᱛᱤᱦᱤᱧ ᱚᱱᱟ ᱨᱟᱡᱽᱱᱤᱛᱤ ᱨᱮᱱᱟᱜ ᱚᱨᱥᱚᱝ ᱛᱤᱦᱤᱧ ᱚᱠᱟᱨᱮ ᱪᱟᱞᱟᱣ ᱮᱱᱟ? ᱟᱜᱼᱥᱟᱨ ᱠᱚ ᱨᱮᱡᱮᱫ ᱵᱚᱱᱟ᱾ ᱩᱭᱦᱟᱹᱨ ᱛᱟᱵᱚᱱ ᱯᱮ, ᱟᱵᱚᱨᱮᱱ ᱮᱢᱮᱞᱮ, ᱮᱢᱯᱤ, ᱟᱵᱚᱨᱮᱱ ᱢᱚᱱᱛᱨᱤ ᱱᱩᱱᱟᱹᱜ ᱢᱮᱱᱟᱜ ᱠᱚᱣᱟ, ᱩᱠᱩᱨ ᱠᱚ ᱞᱟᱹᱭ ᱮᱫᱟ, ᱤᱧ ᱠᱚ ᱢᱚᱱᱛᱨᱤᱧᱟ, ᱵᱟᱠᱚ ᱢᱚᱱᱛᱨᱤᱧᱟ, ᱟᱢ ᱠᱚ ᱢᱚᱱᱛᱨᱤᱧᱟ, ᱵᱟᱠᱚ ᱢᱚᱱᱛᱨᱤᱭᱟ, ᱱᱩᱭ ᱯᱟᱨᱜᱟᱱᱟ ᱠᱚ ᱢᱚᱱᱛᱨᱤᱭᱟ, ᱵᱟᱠᱚ ᱯᱟᱨᱜᱟᱱᱟ᱾ ᱟᱢ ᱫᱚᱢ ᱨᱚᱲᱟ, ᱥᱟᱱᱛᱟᱲ ᱥᱟᱱᱟᱢ ᱥᱚᱢᱚᱥᱥᱟᱢ ᱵᱟᱲᱟᱭᱟ, ᱩᱱᱤ ᱢᱚᱱᱛᱨᱤ ᱮᱢ, ᱩᱱᱤ ᱮᱢᱯᱤ ᱮᱢ, ᱩᱱᱤ ᱮᱢᱯᱤ ᱡᱟᱦᱟᱸᱭ ᱵᱟᱭ ᱨᱚᱲ ᱫᱟᱲᱮᱭᱟᱜᱼᱟ᱾ ᱤᱧ ᱡᱩᱫᱤ ᱢᱚᱱᱛᱨᱤᱭᱟ, ᱤᱧ ᱡᱩᱫᱤ ᱮᱢᱯᱤ ᱮ, ᱮᱢᱮᱞᱮ ᱭᱟ, ᱚᱱᱠᱟᱜᱮ ᱯᱟᱨᱞᱟᱢᱮᱱᱴ ᱥᱮ ᱞᱳᱠᱥᱚᱵᱷᱟ ᱥᱮ ᱵᱤᱫᱷᱟᱱ ᱥᱚᱵᱷᱟ ᱚᱱᱠᱟᱧ ᱯᱷᱟᱴᱟᱣ ᱦᱚᱴᱚ ᱠᱟᱜ᱾ ᱠᱤᱱᱛᱩ ᱟᱵᱚ ᱫᱚ ᱵᱟᱠᱚ, ᱚᱱᱠᱟᱱ ᱦᱚᱲ ᱫᱚ ᱵᱟᱠᱚ᱾ ᱛᱟᱦᱞᱮ ᱪᱮᱫ ᱪᱤᱠᱟᱹᱭᱮᱱᱟ ᱩᱱ ᱞᱮ ᱞᱟᱹᱭ ᱞᱮᱫᱟ, ᱚᱱᱟ ᱨᱮᱱᱟᱜ ᱱᱤᱛᱚᱜ ᱦᱚᱸ ᱪᱟᱞᱟᱜ ᱠᱟᱱ ᱜᱮᱭᱟ, ᱚᱱᱟ ᱫᱚ ᱜᱟᱹᱦᱤᱨ ᱵᱚᱱ ᱵᱟᱲᱟᱭᱟ᱾ ᱱᱤᱭᱟᱹ ᱛᱮᱫᱚ ᱵᱚᱱ ᱩᱭᱦᱟᱹᱨᱟ, ᱩᱱ ᱥᱚᱢᱚᱭ ᱡᱟᱦᱟᱸ ᱫᱷᱚᱨᱚᱢ ᱯᱨᱚᱪᱟᱨᱚᱜ ᱠᱟᱱ ᱛᱟᱵᱚᱱ, ᱩᱭᱦᱟᱹᱨ ᱠᱟᱛᱮ ᱫᱤᱥᱟᱹᱭ ᱛᱟᱵᱚᱱ ᱯᱮ ᱡᱮ ᱡᱟᱦᱟᱸᱭ ᱡᱟᱱᱟᱢ ᱟᱠᱟᱱᱟ, ᱛᱤᱦᱤᱧ ᱡᱟᱦᱟᱸᱭᱟᱜ ᱯᱩᱨᱱᱤᱢᱟ ᱠᱟᱱᱟ, ᱩᱱᱤᱭᱟᱜ ᱧᱩᱛᱩᱢ ᱛᱮ᱾ ᱢᱤᱫ ᱥᱚᱢᱚᱭ ᱫᱤᱠᱩ ᱠᱚᱠᱚ ᱩᱪᱷᱟᱹᱱ ᱠᱮᱫᱟ, ᱱᱩᱭ ᱡᱟᱦᱟᱸᱭ ᱡᱤᱵᱽ ᱡᱤᱭᱟᱹᱞᱤ ᱜᱚᱡ, ᱩᱱᱤᱭᱟᱜ ᱫᱷᱚᱨᱚᱢ ᱵᱤᱨᱳᱫᱷ ᱠᱟᱱᱟ, ᱟᱨ ᱩᱱᱤᱭᱟᱜ ᱡᱟᱱᱟᱢ ᱢᱟᱦᱟ ᱦᱤᱞᱳᱜ, ᱩᱱᱤᱭᱟᱜ ᱡᱟᱱᱟᱢ ᱢᱟᱦᱟ ᱦᱤᱞᱳᱜ ᱡᱤᱵᱽ ᱡᱤᱭᱟᱹᱞᱤ ᱯᱮ ᱜᱚᱡ ᱫᱟ, ᱚᱱᱟ ᱫᱚ ᱟᱹᱰᱤ ᱢᱟᱨᱟᱝ ᱚᱯᱨᱟᱫᱷ ᱦᱩᱭᱩᱜ ᱠᱟᱱᱟ᱾ ᱟᱨ ᱚᱱᱟ ᱞᱟᱹᱜᱤᱫ ᱛᱮ ᱩᱱᱠᱩ ᱟᱵᱚ ᱥᱩᱯᱨᱤᱢ ᱠᱳᱨᱴ ᱚᱠᱟ ᱠᱚᱨᱮ ᱠᱚ ᱠᱳᱨᱴ ᱵᱟᱲᱟ ᱠᱮᱫᱟ, ᱟᱨ ᱵᱟᱝᱢᱟ ᱚᱱᱠᱟᱛᱮ ᱟᱵᱚ ᱪᱮᱛᱟᱱ ᱟᱭᱢᱟ ᱜᱚᱴᱟᱝ ᱡᱟᱹᱨᱤ ᱠᱚ ᱡᱟᱹᱨᱤ ᱵᱟᱲᱟᱭᱮᱱ ᱜᱮᱭᱟ᱾ ᱛᱚ ᱱᱤᱭᱟᱹ ᱠᱟᱛᱷᱟ ᱫᱩᱭᱟᱹᱨ ᱯᱮ, ᱟᱹᱰᱤ ᱥᱚᱨᱴ ᱛᱮᱜᱮᱧ ᱞᱟᱹᱭᱫᱟ, ᱟᱫᱚ ᱵᱮᱥᱤ ᱜᱷᱟᱹᱲᱤᱡ ᱵᱟᱹᱧ ᱞᱟᱹᱭᱟ᱾ ᱩᱱ ᱥᱚᱢᱚᱭ ᱚᱱᱟ ᱫᱷᱚᱨᱚᱢ ᱨᱮᱱ ᱡᱟᱦᱟᱸᱭ ᱦᱚᱲ ᱠᱚ ᱵᱟᱨ ᱵᱷᱟᱜᱽ ᱨᱮᱠᱚ ᱦᱩᱞ ᱞᱮᱱᱟ, ᱦᱤᱱᱡᱟᱱ ᱟᱨ ᱢᱚᱦᱟᱡᱟᱱ᱾ ᱩᱱᱠᱩ ᱦᱤᱱᱡᱟᱱ ᱠᱚ, ᱩᱱᱠᱩ ᱡᱟᱦᱟᱸᱭ ᱢᱚᱦᱟᱡᱟᱱ ᱠᱚ ᱛᱟᱦᱮᱸ ᱠᱟᱱᱟ, ᱡᱤᱵᱽ ᱡᱤᱭᱟᱹᱞᱤ ᱦᱚᱛᱛᱟ ᱵᱟᱝ ᱜᱟᱱᱚᱜᱼᱟ᱾ ᱢᱮᱱᱠᱷᱟᱱ ᱦᱤᱱᱡᱟᱱ ᱠᱚ ᱫᱷᱚᱨᱚᱢ ᱛᱟᱦᱮᱸ ᱠᱟᱱᱟ ᱱᱚᱣᱟ, ᱡᱮ ᱛᱤᱱᱟᱹᱜ ᱡᱤᱭᱟᱹᱞᱤᱢ ᱜᱚᱡᱮᱭᱟ, ᱩᱱᱟᱹᱜ ᱫᱷᱚᱱ ᱦᱩᱭᱩᱜ ᱛᱟᱢᱟ᱾ ᱛᱤᱱᱟᱹᱜ ᱢᱟᱹᱱᱢᱤᱢ ᱜᱚᱡᱮᱭᱟ, ᱩᱱᱟᱹᱜ ᱫᱷᱚᱱ ᱦᱩᱭᱩᱜ ᱛᱟᱢᱟ᱾ ᱛᱟᱦᱞᱮ ᱠᱚ ᱞᱟᱹᱭ ᱠᱮᱫᱟ ᱩᱱᱠᱩ ᱨᱮᱱ ᱜᱩᱨᱩ ᱠᱚ, ᱢᱟᱹᱱᱢᱤ ᱜᱚᱡ ᱠᱚᱯᱮ, ᱮᱸᱰᱮᱠᱷᱟᱱ ᱩᱱᱟᱹᱜ ᱫᱷᱚᱱ ᱦᱩᱭᱩᱜ ᱛᱟᱢᱟ᱾ ᱟᱫᱚ ᱛᱟᱦᱞᱮ ᱩᱱ ᱥᱚᱢᱚᱭ ᱥᱟᱱᱛᱟᱲ ᱱᱚᱰᱮ ᱱᱚᱣᱟ ᱠᱚ ᱥᱟᱸᱜᱮ ᱥᱟᱱᱛᱟᱲ ᱠᱚ ᱛᱟᱦᱮᱸ ᱠᱟᱱᱟ, ᱟᱨ ᱚᱱᱟᱛᱮ ᱥᱟᱱᱛᱟᱲ ᱠᱚ ᱜᱚᱡ ᱞᱮᱫ ᱠᱚᱣᱟ᱾ ᱟᱨ ᱡᱟᱹᱥᱛᱤ ᱠᱟᱭ ᱟᱨ ᱛᱮᱦᱮᱧᱟᱜ ᱯᱩᱨᱱᱤᱢᱟ ᱧᱤᱫᱟᱹ ᱵᱮᱲᱟ ᱛᱮᱦᱮᱧ ᱯᱮ ᱪᱟᱞᱟᱣᱮᱱ ᱛᱟᱵᱚᱱ ᱡᱟᱦᱟᱸᱭ ᱵᱤᱨ ᱨᱮᱯᱮ ᱫᱮᱡ ᱮᱱᱟ, ᱱᱚᱣᱟ ᱵᱟᱴᱷᱟ ᱵᱩᱨᱩ ᱪᱮᱛᱟᱱ ᱨᱮ ᱢᱮᱨᱚᱢ ᱞᱮᱠᱟ ᱠᱚ ᱵᱚᱸᱜᱟᱭᱮᱫ ᱠᱚ ᱛᱟᱦᱮᱸ ᱵᱷᱩᱛ ᱫᱷᱩᱢᱟᱹ᱾ ᱟᱨ ᱚᱱᱟᱛᱮ ᱥᱟᱨᱡᱚᱢ ᱜᱤᱨᱟᱹ ᱵᱤᱞᱦᱟᱹᱣ ᱮᱱᱟ᱾ ᱱᱚᱣᱟ ᱵᱚᱭ ᱟᱵᱚᱣᱟᱜ ᱫᱤᱥᱚᱢ ᱨᱮ ᱥᱟᱨᱡᱚᱢ ᱜᱤᱨᱟᱹ ᱵᱤᱞᱦᱟᱹᱣ ᱮᱱᱟ᱾ ᱟᱨ ᱥᱟᱨᱡᱚᱢ ᱜᱤᱨᱟᱹ ᱛᱮ ᱜᱚᱴᱟᱭᱮᱱᱟ, ᱮᱱ ᱦᱤᱞᱳᱜ ᱜᱮᱵᱚᱱ ᱪᱟᱞᱟᱜᱼᱟ, ᱡᱮ ᱦᱤᱞᱳᱜ ᱡᱟᱹᱥᱛᱤ ᱦᱚᱲ ᱱᱚᱣᱟ ᱨᱮᱠᱚ ᱵᱚᱸᱜᱟ ᱠᱚᱣᱟ ᱚᱱᱟ ᱢᱟᱴᱷᱟ ᱵᱩᱨᱩ ᱨᱮ᱾ ᱟᱨ ᱚᱱᱟᱛᱮ ᱟᱵᱚᱨᱮᱱ ᱵᱷᱩᱛ ᱠᱚ ᱚᱱᱟ ᱢᱟᱴᱷᱟ ᱵᱩᱨᱩ ᱵᱷᱳᱨ ᱛᱟᱞᱟ ᱧᱤᱫᱟᱹ ᱨᱮᱠᱚ ᱨᱟᱠᱟᱵ ᱮᱱᱟ᱾ ᱟᱨ ᱡᱚᱠᱷᱚᱱ ᱚᱱᱠᱟ ᱠᱚ ᱟᱵᱚᱨᱮᱱ ᱠᱚᱠᱚ ᱵᱚᱸᱜᱟᱭᱮᱫ ᱠᱚ ᱛᱟᱦᱮᱸᱫ, ᱯᱟᱪᱷᱟ ᱡᱚᱛᱚ ᱵᱚᱱ ᱦᱮᱛᱨᱟᱣ ᱠᱮᱫ ᱠᱚᱣᱟ᱾ ᱟᱨ ᱚᱱᱟ ᱨᱟᱹᱥᱠᱟᱹ ᱛᱮ ᱱᱚᱰᱮ ᱦᱮᱡ ᱠᱟᱛᱮ ᱜᱮᱸᱫᱟᱜ ᱠᱷᱩᱞᱟᱹᱣ ᱠᱟᱛᱮ ᱵᱚᱱ ᱮᱱᱮᱡ ᱞᱮᱫᱟ᱾ ᱩᱱ ᱨᱮᱜᱮ ᱱᱚᱣᱟ ᱧᱤᱫᱟᱹ ᱥᱤᱝᱨᱟᱹᱭ ᱠᱚ ᱮᱦᱚᱵ ᱮᱱᱟ, ᱱᱩᱱᱟᱹᱜ ᱨᱟᱹᱥᱠᱟᱹ᱾ ᱟᱨ ᱨᱟᱹᱥᱠᱟᱹ ᱥᱮ ᱪᱟᱞᱟᱣ ᱠᱟᱛᱮ ᱟᱵᱚ ᱵᱚ ᱪᱤᱠᱟᱹ ᱞᱮᱫᱟ? ᱢᱟᱨᱟᱲ ᱵᱟ ᱪᱟᱢᱯᱟ ᱵᱟᱵᱚᱱ ᱤᱫᱤ ᱞᱮᱫᱟ᱾ ᱱᱚᱣᱟ ᱠᱚ ᱱᱟᱜᱟᱢ ᱢᱮᱱᱟᱜᱼᱟ᱾ ᱱᱚᱣᱟ ᱫᱚ ᱚᱱᱟ ᱨᱟᱹᱥᱠᱟᱹ ᱨᱮᱜᱮ ᱵᱚᱱ ᱡᱤᱛᱠᱟᱹᱨ ᱞᱮᱱᱟ᱾ ᱟᱨ ᱠᱤᱱᱛᱩ ᱱᱚᱣᱟ ᱥᱮᱸᱫᱽᱨᱟ ᱫᱚ ᱫᱤᱥᱟᱹ ᱫᱚᱦᱚᱭ ᱛᱟᱵᱚᱱ ᱯᱮ, ᱱᱚᱣᱟ ᱥᱮᱸᱫᱽᱨᱟ ᱫᱚ ᱚᱱᱟ ᱢᱟᱲᱟᱝ ᱠᱷᱚᱱ ᱜᱮ ᱛᱟᱦᱮᱸ ᱠᱟᱱᱟ᱾ ᱢᱟ ᱮᱱᱠᱷᱟᱱ ᱫᱤᱥᱩᱣᱟᱹ ᱠᱚ, ᱛᱤᱦᱤᱧ ᱱᱤᱭᱟᱹ ᱠᱟᱛᱷᱟᱧ ᱞᱟᱹᱭ ᱦᱚᱴᱚ ᱟᱵᱚᱱ ᱠᱟᱱᱟ, ᱛᱤᱦᱤᱧ ᱟᱵᱚ ᱡᱟᱦᱟᱸᱭ ᱥᱮᱸᱫᱽᱨᱟ ᱞᱟᱹᱜᱤᱫ ᱵᱚᱱ ᱦᱮᱡ ᱟᱠᱟᱱᱟ, ᱛᱤᱦᱤᱧ ᱱᱩᱠᱩ ᱫᱤᱠᱩ ᱠᱚ ᱟᱠᱚ ᱟᱵᱚ ᱠᱚ ᱥᱮᱸᱫᱽᱨᱟᱭᱮᱫ ᱵᱚᱱᱟ᱾ ᱚᱱᱟ ᱞᱟᱹᱜᱤᱫ ᱛᱮ ᱥᱟᱱᱟᱢ ᱡᱩᱣᱟᱹᱱ ᱠᱚ, ᱥᱟᱱᱟᱢ ᱥᱮᱸᱫᱽᱨᱟ ᱠᱚᱲᱟ ᱠᱚ ᱛᱮᱭᱟᱨᱤᱧ ᱢᱮᱛᱟ ᱵᱚᱱ ᱠᱟᱱᱟ, ᱠᱟᱛᱷᱟ ᱛᱮ ᱞᱟᱦᱟᱛᱮ ᱥᱮᱸᱫᱽᱨᱟ ᱠᱚᱯᱮ, ᱵᱟᱠᱚ ᱵᱩᱡᱽ ᱞᱮᱠᱷᱟᱱ ᱟᱵᱚᱣᱟᱜ ᱡᱟᱹᱛᱤᱭᱟᱹᱨᱤ ᱥᱟᱯᱟᱵ ᱛᱮᱜᱮ ᱵᱚᱱ ᱥᱮᱸᱫᱽᱨᱟ ᱠᱚᱣᱟ᱾ ᱡᱚᱦᱟᱨ ᱜᱮ᱾